ᱜᱚᱰ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱱᱟᱢ ᱠᱚ ᱥᱮᱫ ᱠᱷᱚᱱ ᱡᱟᱱᱟᱢ ᱛᱮ ᱤᱧ ᱜᱮ ᱥᱨᱤᱵᱤᱱᱤ᱾ ᱟᱥᱟ ᱫᱤᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱱᱚᱜᱼᱚᱭ ᱧᱮᱞ ᱯᱮ ᱩᱢ ᱦᱩᱭ ᱠᱟᱹᱱᱟᱹᱧ, ᱛᱚ ᱚᱱᱟᱛᱮ ᱱᱚᱣᱟ ᱜᱟᱢᱪᱷᱟ ᱦᱚᱧ ᱛᱚᱞ ᱟᱠᱟᱫᱼᱟ᱾ ᱟᱨ ᱱᱚᱰᱮ ᱩᱛᱩ ᱦᱩᱭ, ᱚᱱᱮ ᱟᱹᱞᱩ ᱵᱷᱟᱡᱟ ᱦᱩᱭᱩᱜ ᱠᱟᱱᱟ ᱟᱨ ᱱᱚᱰᱮ ᱥᱤᱢ ᱜᱮᱫ ᱦᱩᱭᱩᱜ ᱠᱟᱱᱟ, ᱱᱚᱣᱟ ᱩᱛᱩ ᱦᱩᱭᱩᱜ ᱞᱟᱹᱜᱤᱫ᱾ ᱛᱚ ᱴᱷᱤᱠ ᱜᱮᱭᱟ ᱛᱚᱵᱮ᱾ ᱛᱚ ᱴᱷᱤᱠ ᱜᱮᱭᱟ ᱛᱚᱵᱮ, ᱛᱚ ᱠᱤᱪᱷᱩ ᱜᱟᱱ ᱠᱞᱤᱯ ᱠᱚ ᱦᱟᱛᱟᱣ ᱦᱩᱭ ᱞᱮᱱᱟ, ᱛᱚ ᱚᱱᱟ ᱠᱚ ᱧᱮᱞ ᱦᱟᱛᱟᱲ ᱯᱮ᱾ ᱟᱨ ᱤᱱᱟᱹᱛᱮ ᱟᱹᱞᱩ ᱵᱷᱟᱡᱟ ᱦᱩᱭᱩᱜ ᱛᱤᱧᱟᱹ ᱱᱟᱦᱟᱜ᱾ ᱱᱚᱣᱟ ᱫᱚ ᱥᱮᱛᱟᱜ ᱵᱮᱲᱟ ᱨᱮᱱᱟᱜ ᱵᱷᱤᱰᱤᱭᱳ ᱠᱟᱱᱟ, ᱡᱟᱦᱟᱸ ᱫᱚ ᱢᱟᱱᱮ ᱥᱮᱛᱟᱜ ᱨᱮ ᱱᱟᱥᱛᱟ, ᱢᱟᱱᱮ ᱫᱟᱜ ᱢᱟᱹᱰᱤ ᱥᱟᱞᱟᱜ ᱠᱤᱪᱷᱩ ᱵᱷᱟᱡᱟ ᱡᱤᱱᱤᱥ ᱡᱚᱢ ᱵᱟᱠᱷᱨᱟ ᱞᱟᱹᱜᱤᱫ, ᱛᱚ ᱚᱱᱟ ᱠᱷᱟᱹᱛᱤᱨ ᱵᱷᱮᱱᱰᱤ ᱵᱷᱟᱡᱟ ᱦᱩᱭᱩᱜ ᱠᱟᱱ ᱛᱟᱦᱮᱱᱟ, ᱛᱚ ᱚᱱᱟ ᱨᱮᱱᱟᱜ ᱠᱞᱤᱯ ᱠᱟᱱᱟ᱾ ᱱᱚᱜᱼᱚᱭ ᱡᱤᱞ ᱵᱟᱠᱷᱨᱟ ᱫᱚ ᱢᱚᱥᱞᱟ ᱞᱮ ᱡᱩᱛ ᱦᱩᱭ ᱠᱟᱜᱼᱟ, ᱱᱚᱜᱼᱚᱭ ᱞᱮᱴᱚ ᱵᱟᱠᱷᱨᱟ ᱦᱚᱸ ᱡᱩᱛᱩᱜ ᱠᱟᱱᱟ᱾ ᱟᱨ ᱱᱚᱣᱟ ᱨᱮᱫᱚ ᱡᱤᱞ ᱞᱮ ᱩᱛᱩᱭᱟ, ᱟᱨ ᱱᱚᱣᱟ ᱨᱮᱫᱚ ᱞᱮᱴᱚ ᱞᱮ ᱵᱮᱱᱟᱣᱟ᱾ ᱟᱨ ᱱᱚᱰᱮ ᱠᱟᱹᱠᱤ ᱛᱟᱞᱮ ᱪᱷᱩᱴᱟᱹᱣ ᱠᱟᱱᱟᱭ᱾ ᱟᱨ ᱱᱤᱛᱚᱜ ᱡᱤᱞᱤᱧ ᱠᱷᱟᱸᱡᱚ ᱠᱮᱜᱼᱟ᱾ ᱦᱟᱯᱮ ᱧᱩᱨ ᱠᱟᱱᱟ ᱵᱟᱨᱭᱟ ᱜᱟᱱ᱾ ᱚᱱᱟ ᱡᱤᱞ ᱠᱷᱟᱸᱡᱚ ᱦᱩᱭᱱᱟ, ᱱᱤᱛᱚᱜ ᱵᱷᱟᱹᱜᱤ ᱴᱷᱤᱠ ᱠᱚᱥᱟ ᱠᱟᱛᱮ ᱟᱫᱚ ᱩᱛᱩ ᱦᱩᱭᱩᱜᱼᱟ᱾ ᱞᱟᱡ ᱠᱟᱴᱟ ᱞᱮᱴᱚ᱾ ᱞᱮᱴᱚ ᱵᱟᱠᱷᱨᱟ ᱱᱚᱣᱟ ᱫᱚ᱾ ᱤᱱᱟᱹ ᱯᱚᱨᱮ ᱫᱟᱜ ᱫᱩᱞ ᱠᱟᱛᱮ, ᱞᱟᱡ ᱠᱟᱛᱮ, ᱞᱚᱥᱟ ᱠᱟᱛᱮ, ᱫᱟᱜ ᱫᱩᱞ ᱠᱟᱛᱮ ᱠᱷᱟᱸᱡᱚ ᱦᱩᱭᱩᱜᱼᱟ᱾ ᱯᱩᱴᱠᱟᱹ ᱯᱟᱨᱟ ᱢᱤᱫ ᱫᱤᱱ ᱜᱤᱧ ᱦᱟᱞᱟᱝ ᱞᱮᱫ ᱠᱚᱣᱟ ᱢᱤᱫ ᱵᱟᱹᱴᱤ᱾ ᱦᱳᱭ, ᱚᱱᱟ ᱞᱟᱝ ᱞᱟᱹᱭᱮᱫ᱾ ᱦᱳᱭ᱾ चूना अच्छी ना? हाँ। ᱥᱮ ᱞᱟᱡ ᱯᱩᱨᱟᱹ ନାହିଁ? ᱞᱟᱡ ᱜᱮᱭᱟ᱾ ମୁଁ ମଝିରେ ଲୁଣ ପକେଇଥିଲି ଚାଖିକି। ᱛᱚ ᱟᱞᱮ ᱴᱟᱺᱰᱤ ᱞᱮ ᱵᱚᱸᱜᱟᱭᱮᱱᱟᱞᱮ᱾ ᱛᱚ ᱚᱱᱟ ᱫᱚ ᱴᱟᱺᱰᱤ ᱵᱚᱸᱜᱟ ᱨᱮᱱᱟᱜ, ᱢᱟᱱᱮ ᱵᱚᱸᱜᱟ ᱠᱟᱛᱮ, ᱡᱚᱢ ᱵᱟᱲᱟ ᱠᱟᱛᱮ ᱡᱚᱠᱷᱚᱱ ᱠᱚ ᱨᱩᱣᱟᱹᱲᱮᱱᱟ ᱚᱲᱟᱜ ᱛᱮ, ᱟᱨ ᱚᱸᱰᱮᱱᱟᱜ ᱢᱟᱱᱮ ᱠᱞᱤᱯ ᱠᱟᱱ ᱛᱟᱦᱮᱱᱟ᱾ ᱛᱚ ᱱᱚᱝᱠᱟ ᱡᱟᱸᱜᱟ ᱟᱹᱨᱩᱵ ᱦᱩᱭᱩᱜ ᱠᱟᱱᱟ᱾ ᱛᱚ ᱫᱟᱠᱟᱧ ᱡᱚᱢ ᱞᱟᱹᱜᱤᱫ, ᱪᱮᱫᱟᱜ ᱥᱮ ᱨᱮᱸᱜᱮᱡ ᱠᱤᱫᱤᱧᱟ, ᱚᱞᱨᱮᱰᱤ ᱴᱟᱭᱤᱢ ᱦᱚᱸ ᱦᱩᱭ ᱠᱟᱱᱟ᱾ ᱟᱨ ᱚᱱᱟᱛᱮ ᱫᱚ ᱫᱟᱠᱟᱧ ᱡᱚᱢᱟ, ᱟᱨ ᱵᱟᱹᱠᱤ ᱠᱚ ᱡᱚᱢᱟ ᱠᱚ ᱱᱟᱦᱟᱜ ᱯᱚᱨᱮᱛᱮ᱾ ᱟᱨ ᱱᱚᱛᱮ ᱨᱮ ᱫᱟᱠᱟ, ᱟᱨ ᱡᱤᱞ ᱩᱛᱩ, ᱟᱲᱟᱜ ᱵᱷᱟᱹᱡᱤ ᱟᱨ ᱵᱷᱩᱸᱰᱤ ᱟᱹᱞᱩ ᱵᱷᱟᱡᱟ ᱟᱨ ᱥᱟᱞᱟᱰ᱾ ᱛᱚ ᱴᱷᱤᱠ ᱜᱮᱭᱟ, ᱛᱚ ᱫᱟᱠᱟᱧ ᱡᱚᱢ ᱞᱮᱜᱮ᱾ ସେ ଯୋଉ ପାଉଡରଟି ଦେବେ ଗୋଟେ। ᱱᱚᱜᱼᱚᱭ ᱛᱟᱞᱮ ᱪᱟᱸᱫᱣᱟ ᱦᱟᱴ᱾ ᱟᱨ ᱱᱚᱛᱮ ᱨᱮᱫᱚ ᱞᱟᱹᱰᱩ ᱫᱚᱠᱟᱱ᱾ ᱟᱨ ᱟᱞᱮ ᱞᱮ ᱦᱮᱡ ᱟᱠᱟᱱᱟ᱾ ᱚᱠᱟᱨᱮ? ᱦᱟᱭ ᱠᱟᱜ ᱢᱮ, ᱦᱟᱭ, ᱦᱟᱭ ᱠᱟᱜ ᱢᱮ᱾ ᱦᱟᱭ, ᱦᱳᱭ, ᱦᱟᱭ ᱠᱟᱜ ᱢᱮ᱾ ᱪᱮᱫ ᱞᱮᱠᱟ ᱨᱟᱠᱟᱵ ᱫᱟ? ᱟᱨ ᱱᱚᱣᱟ ᱫᱚ ᱪᱟᱸᱫᱣᱟ ᱦᱟᱴ ᱠᱟᱱ ᱛᱟᱦᱮᱱᱟ, ᱢᱟᱱᱮ ᱟᱞᱮ, ᱢᱟᱱᱮ ᱚᱠᱟᱨᱮ ᱛᱟᱞᱮ ᱚᱲᱟᱜ ᱮᱱᱛᱮ ᱪᱟᱸᱫᱣᱟ, ᱛᱚ ᱚᱸᱰᱮᱱᱟᱜ ᱦᱟᱴ᱾ ᱛᱚ ᱱᱚᱛᱮ ᱫᱚ ᱥᱳᱢᱵᱟᱨ ᱟᱨ ᱜᱩᱨᱩᱵᱟᱨ ᱜᱮ ᱦᱟᱴ ᱦᱩᱭᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱞᱟᱹᱭ ᱛᱟᱵᱚᱱ ᱯᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾